ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱚᱱᱟ ᱠᱚ ᱟᱹᱰᱤ ᱜᱟᱱ ᱡᱤᱱᱤᱥ ᱢᱤᱥᱴᱮᱠ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ᱾ ᱟᱞᱮ ᱫᱚ ᱵᱟᱞᱮ ᱫᱚᱦᱚᱭᱟ, ᱮᱢ ᱚᱰᱚᱠᱮᱭᱟᱞᱮ, ᱚᱱᱠᱟ ᱠᱤᱱ ᱢᱮᱱ ᱠᱮᱜᱼᱟ᱾ ᱚᱠᱚᱭ ᱯᱟᱦᱴᱟ ᱠᱷᱚᱱ ᱱᱚᱣᱟ ᱫᱚᱠᱤᱱ ᱢᱮᱱ ᱠᱮᱜᱼᱟ? ᱠᱚᱲᱟ ᱯᱟᱥᱴᱟ, ᱟᱡ ᱵᱟᱵᱟ ᱦᱟᱸᱜ ᱮ ᱢᱮᱱ ᱠᱮᱜᱼᱟ᱾ ᱟᱪᱪᱷᱟ᱾ ᱟᱹᱞᱤᱧ ᱢᱟᱞᱤᱧ ᱠᱷᱚᱡᱚᱜᱚᱜ ᱠᱟᱱᱟ, ᱛᱮᱦᱮᱧ ᱜᱮ ᱡᱟᱦᱟᱱᱟᱜ ᱵᱤᱱ ᱴᱷᱤᱠᱟᱹ ᱟᱹᱞᱤᱧᱟ᱾ ᱦᱳᱭ ᱠᱤ ᱵᱟᱠᱷᱟᱱ ᱵᱟᱝ᱾ ᱟᱹᱞᱤᱧ 100 ᱫᱤᱱ ᱫᱚ ᱵᱟᱹᱞᱤᱧ ᱫᱟᱹᱲ ᱫᱟᱲᱮᱭᱟᱜᱼᱟ, ᱥᱮ 100 ᱫᱤᱱ ᱦᱚᱯᱚᱱ ᱦᱚᱸ ᱵᱟᱹᱞᱤᱧ ᱟᱹᱜᱩ ᱫᱟᱲᱮᱭᱟᱠᱚᱣᱟ᱾ ᱟᱹᱞᱤᱧ ᱱᱤᱛᱚᱜ ᱯᱩᱱᱭᱟᱹ ᱜᱟᱹᱰᱤ ᱵᱷᱟᱲᱟ ᱟᱠᱟᱱᱟ, ᱥᱟᱺᱜᱤᱧ ᱠᱷᱚᱱ ᱞᱤᱧ ᱦᱤᱡᱩᱜ ᱠᱟᱱᱟ᱾ ᱱᱚᱣᱟ ᱟᱹᱞᱤᱧ ᱱᱚᱣᱟ ᱱᱟᱹᱭᱦᱟᱹᱨ ᱛᱟᱞᱤ, ᱱᱟᱹᱭᱦᱟᱹᱨ ᱛᱟᱭ ᱱᱟᱦᱟᱜ᱾ ᱟᱨ ᱱᱚᱣᱟ ᱫᱩᱲᱩᱵ ᱛᱟᱦᱮᱸ ᱠᱟᱱᱟ ᱡᱮ ᱥᱟᱠᱟᱢ ᱚᱲᱮᱡ ᱨᱮᱭᱟᱜ ᱨᱟᱠᱟᱵ ᱛᱟᱦᱮᱸ ᱠᱟᱱᱟ᱾ ᱟᱫᱚ ᱟᱹᱞᱤᱧ ᱚᱱᱠᱟ ᱜᱮᱞᱤᱧ ᱵᱩᱡᱷᱟᱹᱣ ᱟᱹᱪᱩᱨ ᱠᱮᱜᱼᱟ, ᱱᱚᱣᱟ ᱟᱹᱞᱤᱧ ᱥᱩᱢᱩᱝ ᱛᱮ ᱵᱟᱝ ᱜᱮᱞᱤᱧ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮ ᱤᱱᱟᱹ ᱦᱤᱞᱳᱜ ᱡᱟᱦᱟᱸ ᱞᱮ ᱠᱩᱠᱞᱤ ᱞᱮ ᱜᱚᱴᱟ ᱞᱮᱜᱼᱟ, ᱚᱸᱰᱮᱱᱤᱡ ᱢᱟᱹᱡᱷᱤ ᱵᱟᱵᱟ ᱫᱚ ᱵᱟᱝ ᱜᱮ ᱦᱮᱡ ᱞᱮᱱ ᱛᱟᱦᱮᱸ ᱠᱟᱱᱟ᱾ ᱡᱚᱛᱚ ᱠᱚ ᱥᱟᱹᱜᱩᱱ ᱡᱚᱦᱟᱨ, ᱤᱭᱩᱴᱩᱵᱽ ᱪᱮᱱᱮᱞ ᱛᱤᱧ ᱦᱮᱡ ᱠᱟᱱ ᱛᱟᱵᱚᱱᱟ, ᱡᱟᱦᱟᱸ ᱫᱚ ᱟᱹᱰᱤ ᱦᱚᱲ ᱟᱹᱰᱤ ᱜᱟᱱ ᱵᱚᱱ ᱵᱟᱲᱟᱭ ᱜᱮᱭᱟ, ᱞᱚᱵᱚ ᱦᱟᱸᱥᱫᱟ ᱟᱨ ᱢᱟᱫᱚ ᱦᱟᱸᱥᱫᱟ ᱵᱟᱨᱮ ᱛᱮ ᱫᱟᱫᱟ ᱛᱟᱠᱚ, ᱦᱮᱸ ᱛᱟᱠᱚ, ᱩᱱᱠᱤᱱᱟᱜ ᱵᱟᱨᱮ ᱛᱮᱜᱮ ᱛᱮᱦᱮᱧ ᱞᱟᱹᱭ ᱵᱚᱱᱟ᱾ ᱛᱟᱠᱚ ᱟᱹᱰᱤ ᱫᱤᱱ ᱫᱚ ᱠᱷᱟᱹᱞᱤ ᱤᱭᱩᱴᱩᱵᱽ ᱛᱮᱵᱚᱱ ᱵᱟᱲᱟᱭ ᱠᱟᱜ ᱛᱟᱦᱮᱱᱟ ᱵᱚᱞᱮ ᱢᱟᱱᱫᱚ ᱦᱟᱸᱥᱫᱟ ᱫᱚ ᱞᱚᱵᱚ ᱦᱟᱸᱥᱫᱟ ᱨᱮᱱ ᱵᱟᱹᱦᱩ ᱠᱟᱱᱟᱭ, ᱟᱨ ᱛᱮᱦᱮᱧ ᱫᱚ ᱥᱟᱹᱨᱤ ᱥᱟᱹᱨᱤ ᱵᱚᱱ ᱵᱟᱲᱟᱭ ᱩᱛᱟᱹᱨᱟ ᱡᱮ ᱥᱟᱹᱨᱤ ᱜᱮ ᱯᱩᱨᱟᱹ ᱞᱚᱵᱚ ᱦᱟᱸᱥᱫᱟ ᱨᱮᱱ ᱠᱟᱱᱟᱭ᱾ ᱟᱨ ᱞᱚᱵᱚ ᱦᱟᱸᱥᱫᱟ ᱛᱮᱦᱮᱧ ᱥᱚᱫᱚᱨ ᱩᱛᱟᱹᱨ ᱟᱵᱚᱱ ᱠᱟᱱᱟ᱾ ᱟᱨ ᱩᱱᱠᱤᱱᱟᱜ ᱜᱮ ᱥᱟᱠᱟᱢ ᱚᱲᱮᱡ ᱦᱩᱭᱩᱜ ᱞᱟᱹᱜᱤᱫ ᱛᱟᱠᱚ, ᱯᱷᱟᱨᱥᱴ ᱵᱷᱤᱰᱤᱭᱳ ᱠᱞᱤᱯ ᱨᱮᱵᱚᱱ ᱧᱮᱞ ᱠᱮᱫᱟ, ᱟᱨ ᱚᱸᱰᱮ ᱞᱚᱵᱚ ᱦᱟᱸᱥᱫᱟ ᱢᱤᱫ ᱵᱟᱨ ᱠᱟᱛᱷᱟᱭ ᱨᱚᱲᱮᱫ ᱠᱟᱱᱟ, ᱟᱨ ᱚᱸᱰᱮ ᱵᱚᱱ ᱵᱟᱲᱟᱭ ᱫᱟᱲᱮᱭᱟᱜ ᱠᱟᱱᱟ ᱵᱚᱞᱮ ᱱᱩᱭ ᱫᱚ ᱞᱚᱵᱚ ᱦᱟᱸᱥᱫᱟ ᱠᱟᱱ ᱜᱮᱭᱟᱭ᱾ ᱟᱨ ᱱᱚᱰᱮ ᱪᱮᱫ ᱮ ᱨᱚᱲᱮᱫ ᱠᱟᱱᱟ ᱚᱸᱰᱮ ᱵᱚᱱ ᱵᱟᱲᱟᱭᱟ ᱵᱚᱞᱮ ᱜᱟᱛᱮ ᱠᱚ, ᱦᱮᱸ ᱱᱩᱭ ᱫᱚ ᱛᱮᱦᱮᱧ ᱫᱚ ᱥᱟᱠᱟᱢ ᱚᱲᱮᱡ ᱵᱟᱠᱷᱨᱟ ᱠᱚ ᱪᱟᱞᱟᱣ ᱞᱮᱱᱟ, ᱡᱟᱦᱟᱸ ᱫᱚ ᱢᱟᱱᱫᱚ ᱛᱟᱠᱚ ᱟᱛᱳ ᱛᱮ᱾ ᱟᱨ ᱢᱟᱱᱫᱚ ᱛᱟᱠᱚ ᱟᱛᱳ ᱛᱮ ᱢᱟᱱᱫᱚ ᱫᱚ ᱵᱟᱠᱚ ᱧᱟᱢ ᱞᱮᱫᱮᱭᱟ᱾ ᱚᱸᱰᱮ ᱢᱟᱹᱡᱷᱤ ᱦᱟᱲᱟᱢᱮ ᱢᱟᱱᱟ ᱞᱮᱫ ᱠᱚᱣᱟ, ᱢᱮᱱᱠᱷᱟᱱ ᱮᱱᱦᱚᱸ ᱠᱚ ᱪᱟᱞᱟᱣ ᱞᱮᱱᱟ᱾ ᱟᱨ ᱜᱟᱞᱢᱟᱨᱟᱣ ᱫᱚ ᱚᱱᱠᱟ ᱞᱮᱠᱟ ᱵᱟᱝ ᱦᱩᱭ ᱞᱮᱱᱟ᱾ ᱟᱨ ᱢᱟᱹᱡᱷᱤ ᱦᱟᱲᱟᱢ ᱫᱚ ᱟᱪᱟᱱᱚᱠ ᱮ ᱠᱷᱚᱵᱚᱨᱟᱫ ᱠᱚ ᱛᱟᱦᱮᱱᱟ ᱛᱮ ᱢᱤᱴᱤᱝ ᱫᱚ ᱠᱮᱱᱥᱮᱞ ᱜᱮᱭᱟ, ᱟᱨ ᱜᱟᱞᱢᱟᱨᱟᱣ ᱫᱚ ᱠᱮᱱᱥᱮᱞ ᱜᱮᱭᱟ᱾ ᱟᱨ ᱮᱱᱦᱚᱸ ᱠᱚ ᱦᱮᱡ ᱞᱮᱱᱟ ᱟᱠᱚᱣᱟᱜ ᱤᱡᱽᱡᱚᱛ ᱵᱟᱧᱪᱟᱣ ᱠᱷᱟᱹᱛᱤᱨ ᱛᱮ᱾ ᱟᱫᱚ ᱤᱧᱟᱹᱜ ᱢᱚᱪᱟ ᱠᱷᱚᱱ ᱵᱚᱱ ᱟᱸᱡᱚᱢᱟ, ᱟᱪᱪᱷᱟ, ᱞᱚᱵᱚ ᱦᱟᱸᱥᱫᱟ ᱢᱚᱪᱟ ᱠᱷᱚᱱ ᱵᱚᱱ ᱟᱸᱡᱚᱢᱟ ᱜᱟᱛᱮ ᱠᱚ᱾ ᱟᱫᱚ ᱵᱚᱱ ᱜᱟᱞᱢᱟᱨᱟᱣ ᱠᱟᱱᱟ᱾ ᱡᱮ ᱟᱹᱠᱤᱱ ᱱᱩᱭ ᱴᱷᱮᱱ ᱠᱤᱱ ᱯᱷᱳᱱ ᱠᱮᱜᱼᱟ, ᱱᱩᱭ ᱠᱚᱱᱯᱷᱟᱨᱢᱮᱥᱚᱱ ᱵᱟᱭ ᱮᱢ ᱠᱟᱜᱼᱟ, ᱴᱷᱤᱠ ᱜᱮᱭᱟ᱾ ᱟᱨ ᱟᱞᱮ ᱪᱮᱫ ᱞᱮ ᱞᱟᱹᱭ ᱠᱮᱜᱼᱟ, 13 ᱛᱟᱹᱨᱤᱠᱷ 11ᱴᱟ ᱥᱚᱢᱚᱭ ᱠᱤ 9:30ᱴᱟ ᱠᱤ 10ᱴᱟ ᱠᱷᱚᱱ 11ᱴᱟ ᱵᱷᱤᱛᱨᱤ ᱨᱮ ᱠᱤᱱ ᱨᱚᱯᱚᱲ ᱠᱟᱱ ᱛᱟᱦᱮᱸᱫ, ᱤᱧ ᱟᱸᱡᱚᱢ ᱟᱠᱟᱫᱼᱟ᱾ ᱛᱚ ᱢᱟᱹᱡᱷᱤ ᱵᱟᱵᱟ ᱥᱟᱞᱟᱜ ᱠᱤᱱ ᱨᱚᱯᱚᱲᱮᱱᱟ᱾ ᱛᱚ ᱚᱱᱟ ᱠᱮᱱᱥᱮᱞ, ᱟᱞᱮ ᱢᱟᱞᱮ, ᱟᱞᱮ ᱯᱟᱥᱴᱟ ᱞᱮ ᱢᱮᱱ ᱠᱮᱜᱼᱟ ᱡᱮ ᱟᱞᱮ ᱜᱟᱹᱰᱤ ᱠᱚᱞᱮ ᱵᱩᱠ ᱴᱷᱤᱠ ᱟᱠᱟᱫᱼᱟ, ᱮᱰᱵᱷᱟᱱᱥ ᱠᱚᱞᱮ ᱮᱢ ᱴᱷᱤᱠ ᱟᱠᱟᱫᱼᱟ, ᱟᱯᱮ ᱢᱮᱛᱟ ᱟᱠᱚ ᱯᱮ ᱠᱤ ᱱᱚᱣᱟ ᱡᱤᱱᱤᱥ ᱠᱚᱫᱚ ᱠᱚᱱᱴᱤᱱᱤᱭᱩ ᱜᱮᱠᱚ ᱠᱚᱨᱟᱣ ᱢᱟ᱾ ᱟᱹᱰᱤ ᱥᱟᱺᱜᱤᱧ ᱠᱷᱚᱱ ᱦᱚᱸ ᱟᱞᱮ ᱯᱮᱲᱟ ᱠᱚᱠᱚ ᱦᱮᱡ ᱴᱷᱤᱠ ᱟᱠᱟᱱᱟ, ᱡᱟᱦᱟᱸᱭ ᱠᱚ ᱦᱟᱸᱜ ᱢᱮᱱᱟᱜ ᱠᱚᱣᱟ᱾ ᱛᱚ ᱱᱩᱠᱤᱱ ᱡᱟᱦᱟᱸᱭ ᱢᱮᱱᱟᱜ ᱠᱤᱱᱟ ᱦᱟᱸᱜ, ᱛᱚ ᱢᱟᱹᱡᱷᱤ, ᱱᱩᱠᱤᱱ ᱦᱚᱸ ᱢᱟᱹᱡᱷᱤ, ᱢᱟᱱᱮ ᱦᱚᱯᱚᱱ ᱦᱟᱸᱜ ᱛᱟᱹᱠᱤᱱ ᱢᱟᱹᱡᱷᱤ᱾ ᱛᱚ ᱚᱱᱟ ᱡᱤᱱᱤᱥ ᱜᱮ ᱦᱚᱞᱟ ᱟᱹᱭᱩᱵ ᱦᱚᱸ ᱤᱧ ᱟᱸᱡᱚᱢ ᱟᱠᱟᱫ ᱜᱮ ᱵᱟᱝᱟ ᱠᱤ ᱦᱩᱭᱩᱜ ᱠᱟᱱ ᱜᱮᱭᱟ ᱚᱱᱠᱟ᱾ ᱛᱚ ᱟᱯᱮ ᱵᱷᱤᱛᱟᱹᱨ ᱨᱮ ᱱᱚᱜᱼᱚᱭ ᱡᱟᱦᱟᱸ ᱢᱟᱹᱡᱷᱤ ᱢᱟᱹᱡᱷᱤ ᱵᱷᱤᱛᱟᱹᱨ ᱨᱮ ᱱᱟᱦᱟᱜ ᱱᱚᱜᱼᱚᱭ ᱡᱮ ᱟᱯᱮ ᱯᱮ ᱢᱤᱥᱴᱮᱠ ᱮᱜᱼᱟ, ᱚᱱᱟ ᱠᱷᱟᱹᱛᱤᱨ ᱡᱮ ᱟᱞᱮ ᱞᱚᱥ ᱞᱮ ᱥᱟᱦᱟᱣᱮᱜᱼᱟ, ᱚᱱᱟ ᱪᱮᱫ ᱞᱮᱠᱟ ᱵᱚᱱ ᱴᱷᱟᱹᱣᱠᱟᱹᱭᱟ? ᱟᱪᱪᱷᱟ, ᱴᱷᱤᱠ ᱜᱮᱭᱟ, ᱱᱤᱛᱚᱝ ᱟᱞᱮ ᱞᱮ ᱦᱮᱡ ᱮᱱᱟ, ᱚᱱᱟ ᱜᱮᱞᱮ ᱟᱞᱮ ᱨᱤᱠᱩᱭᱮᱥᱴ ᱞᱮ ᱫᱚᱦᱚᱭᱟ, ᱟᱯᱮ ᱢᱤᱫ ᱫᱷᱟᱣ ᱦᱤᱡᱩᱜ ᱯᱮ, ᱢᱤᱫᱴᱟᱝ ᱵᱮᱥ ᱴᱷᱤᱠ ᱜᱚᱴᱟ ᱠᱟᱛᱮ ᱚᱱᱠᱟ ᱠᱤᱪᱷᱩ, ᱵᱟᱝᱠᱷᱟᱱ ᱫᱚ ᱱᱚᱜᱼᱚᱭ ᱟᱯᱮ ᱢᱟᱹᱡᱷᱤ ᱢᱟᱹᱡᱷᱤ ᱵᱤᱱ ᱨᱚᱯᱚᱲᱮᱱᱟ, ᱟᱞᱮ ᱢᱤᱫᱴᱟᱝ ᱡᱟᱦᱟᱱᱟᱜ ᱵᱟᱹᱥᱟᱹᱢᱤ ᱠᱟᱛᱷᱟᱭ ᱫᱚᱦᱚ ᱠᱮᱜᱼᱟ, ᱚᱱᱟ ᱟᱹᱵᱤᱱ ᱠᱚᱱᱯᱷᱟᱨᱢᱮᱥᱚᱱ, ᱚᱱᱟ ᱠᱮᱱᱥᱮᱞ, ᱱᱚᱜᱼᱚᱭ ᱡᱟᱦᱟᱸ ᱞᱮᱠᱟ ᱠᱮᱱᱥᱮᱞ ᱠᱚᱱᱯᱷᱟᱨᱢᱮᱥᱚᱱ ᱟᱹᱵᱤᱱ ᱵᱤᱱ ᱞᱟᱹᱭᱟᱫ ᱫᱮᱭᱟ, ᱩᱱᱤ ᱪᱮᱫ ᱮ ᱞᱟᱹᱭ ᱨᱩᱣᱟᱹᱲ ᱠᱟᱜᱼᱟ, ᱩᱱᱤ ᱢᱟ ᱟᱥᱟᱢᱤ ᱠᱩᱞᱤᱭᱮᱭᱟ ᱥᱮ ᱠᱤ ᱱᱚᱣᱟ ᱪᱮᱫ ᱯᱮ ᱪᱤᱠᱟᱹᱭᱮᱫᱼᱟ, ᱚᱱᱮ ᱚᱱᱟ ᱦᱩᱭᱱᱟ ᱠᱟᱛᱷᱟ᱾ ᱯᱚᱭᱥᱟ ᱞᱟᱜᱟᱜᱼᱟ᱾ ᱦᱳᱭ, ᱱᱚᱣᱟ ᱨᱚᱡᱚ ᱢᱟᱥ, ᱨᱚᱡᱚ ᱢᱟᱥ ᱵᱟᱝ, ᱦᱟᱱᱟ ᱢᱟᱲᱟᱝ ᱢᱟᱥ᱾ ᱨᱚᱡᱚ ᱢᱟᱲᱟᱝ ᱢᱟᱥ᱾ ᱦᱳᱭ᱾ ᱦᱳᱭ, ᱡᱤᱱᱤᱥ ᱱᱚᱝᱠᱟᱜ ᱠᱟᱱᱟ ᱥᱮ, ᱱᱤᱛᱚᱝ ᱚᱱᱮ ᱡᱟᱦᱟᱸ ᱱᱟᱦᱟᱜ ᱟᱹᱵᱤᱱ ᱨᱮᱠᱚᱨᱰᱤᱝ ᱯᱟᱨᱢᱤᱥᱚᱱ ᱵᱤᱱ ᱮᱢᱟ ᱫᱮᱭᱟ, ᱟᱠᱚ ᱥᱮᱫ ᱨᱚᱡᱚ ᱵᱟᱭ ᱦᱩᱭᱩᱜ ᱠᱟᱱᱟ᱾ ᱮᱱᱠᱷᱟᱱ ᱦᱚᱲ ᱫᱚ ᱪᱮᱫ ᱠᱚ ᱵᱩᱡᱷᱟᱹᱣ ᱮᱱᱟ? ᱦᱟᱯᱮ, ᱦᱟᱯᱮ, ᱦᱟᱯᱮ᱾ ᱦᱚᱲ ᱫᱚ ᱪᱮᱫ ᱠᱚ ᱵᱩᱡᱷᱟᱹᱣ ᱮᱱᱟ? ᱱᱩᱠᱩ ᱫᱚ ᱟᱹᱰᱤ ᱥᱮᱫᱟᱭ ᱨᱮ ᱞᱚᱵᱚ ᱛᱟᱠᱚ ᱚᱲᱟᱜ ᱨᱮᱫᱚ ᱠᱷᱚᱵᱚᱨ ᱠᱚ ᱵᱷᱮᱡᱟ ᱟᱠᱟᱫᱼᱟ, ᱭᱟ ᱢᱟᱹᱡᱷᱤ ᱵᱟᱵᱟ ᱠᱚᱠᱚ ᱵᱷᱮᱡᱟ ᱟᱠᱟᱫᱼᱟ, ᱟᱠᱚ ᱤᱱᱴᱟᱨᱮᱥᱴᱮᱰ ᱵᱟᱹᱱᱩᱜ ᱠᱚᱣᱟ᱾ ᱟᱨ ᱛᱮᱦᱮᱧ ᱦᱚᱸ ᱫᱷᱚᱨᱚ ᱟᱞᱮ ᱵᱟᱞᱮ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱜᱮ ᱦᱚᱲ ᱠᱚ ᱨᱚᱲ ᱠᱮᱭᱟ ᱡᱮ ᱵᱟᱝᱟ ᱩᱱᱠᱩᱣᱟᱜ ᱵᱷᱩᱞ ᱢᱮᱱᱟᱜᱼᱟ, ᱚᱱᱟ ᱠᱷᱟᱹᱛᱤᱨ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱟᱞᱮ ᱞᱮ ᱢᱮᱱ ᱠᱮᱫᱟ ᱡᱟᱦᱟᱸ ᱜᱮ ᱦᱩᱭᱮᱱ, ᱛᱟᱺᱜᱤᱭᱮᱭᱟ ᱵᱚᱱ, ᱢᱟᱹᱡᱷᱤ ᱦᱤᱡᱩᱜᱼᱟ, ᱛᱟᱨᱯᱚᱨᱮ ᱞᱮ ᱥᱮᱱᱚᱜᱼᱟ᱾ ᱛᱚ ᱱᱚᱜᱼᱚ ᱱᱚᱣᱟ ᱠᱚ ᱟᱹᱰᱤ ᱜᱟᱱ ᱡᱤᱱᱤᱥ ᱢᱤᱥᱴᱮᱠᱚᱜ ᱠᱟᱱᱟ, ᱡᱟᱦᱟᱸ ᱫᱚ ᱤᱧᱟᱹᱜ ᱤᱢᱮᱡᱽ ᱪᱮᱛᱟᱱ ᱨᱮᱦᱚᱸ ᱤᱯᱷᱮᱠᱴ ᱯᱟᱲᱟᱜ ᱠᱟᱱᱟ, ᱵᱩᱡᱷᱟᱹᱣ ᱥᱮ? ᱡᱟᱦᱟᱸ ᱴᱷᱮᱱ ᱵᱷᱩᱞ ᱵᱟᱝ ᱛᱟᱦᱮᱸ ᱚᱸᱰᱮ ᱵᱷᱩᱞ ᱚᱰᱚᱠᱚᱜ ᱠᱟᱱᱟ, ᱚᱱᱟᱜᱮ ᱠᱟᱛᱷᱟ᱾ ᱛᱚ ᱡᱟᱦᱟᱱᱟᱜ ᱜᱮ ᱚᱱᱟᱜᱮ ᱟᱯᱮ ᱪᱮᱛᱟᱱ ᱨᱮᱦᱚᱸ ᱚᱱᱟ ᱛᱮᱦᱮᱧ ᱫᱚ ᱵᱟᱝᱟ᱾ ᱚᱠᱚᱭ ᱫᱚ ᱟᱫᱚ ᱤᱫᱤ ᱠᱟᱛᱮ ᱟᱨ ᱢᱤᱫᱴᱟᱝ ᱮᱢᱟᱭ ᱯᱮ ᱵᱟ᱾ ᱟᱪᱪᱷᱟ᱾ ᱡᱟᱦᱟᱸ ᱞᱮᱠᱟ ᱤᱧ ᱠᱞᱟᱨᱤᱴᱤ ᱞᱟᱹᱭ ᱠᱮᱜᱼᱟ ᱡᱮ ᱱᱚᱝᱠᱟ ᱚᱱᱟ ᱠᱟᱹᱴᱤᱡ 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 ᱢᱤᱥᱴᱮᱠ ᱠᱷᱚᱱ ᱟᱹᱰᱤ ᱜᱟᱱ ᱡᱤᱱᱤᱥ ᱦᱩᱭᱩᱜ ᱠᱟᱱᱟ᱾ ᱚᱱᱟ ᱡᱤᱱᱤᱥ ᱠᱷᱟᱹᱛᱤᱨ ᱜᱮ ᱟᱞᱮ ᱫᱚᱞᱮ ᱨᱚᱲᱮᱫᱼᱟ᱾ ᱪᱮᱫᱟᱜ ᱥᱮ ᱱᱤᱛᱚᱜ ᱚᱱᱠᱟ ᱥᱤᱪᱩᱭᱮᱥᱚᱱ ᱨᱮᱞᱮ ᱛᱤᱸᱜᱩ ᱠᱟᱱᱟ, ᱡᱟᱦᱟᱸ ᱫᱚ ᱠᱟᱹᱴᱤᱡ ᱠᱟᱹᱴᱤᱡ ᱠᱟᱛᱷᱟ ᱨᱮᱜᱮ ᱢᱚᱦᱟᱵᱷᱟᱨᱚᱛ ᱵᱮᱱᱟᱜ ᱠᱟᱱᱟ᱾ ᱛᱚ ᱚᱱᱟ ᱡᱤᱱᱤᱥ ᱦᱚᱸ ᱟᱞᱮ ᱯᱟᱥᱴᱟ ᱦᱟᱸᱜ ᱫᱩᱠ ᱦᱚᱸ ᱟᱯᱮ ᱵᱩᱡᱷᱟᱹᱣ ᱧᱟᱢᱟ᱾ ᱟᱨ ᱚᱱᱟ ᱜᱮ ᱟᱨ ᱪᱮᱫ ᱦᱚᱸ ᱵᱟᱝ᱾ ᱚᱱᱟ ᱠᱷᱟᱹᱛᱤᱨ ᱛᱮ ᱚᱱᱟ ᱠᱟᱛᱷᱟ ᱠᱚᱫᱚ ᱱᱟᱜ ᱟᱞᱚ ᱯᱮ ᱟᱹᱲᱤᱥᱚᱜᱼᱟ᱾ ᱡᱚᱦᱟᱨ ᱜᱮ, ᱟᱹᱞᱤᱧ ᱛᱩᱨᱥᱤ ᱴᱩᱰᱩ ᱢᱟᱹᱡᱷᱤ ᱵᱟᱵᱟ᱾ ᱟᱹᱞᱤᱧ ᱱᱚᱣᱟ ᱴᱚᱞᱟ ᱨᱤᱱ ᱢᱟᱹᱡᱷᱤ ᱵᱟᱵᱟ ᱠᱟᱱᱟᱞᱤᱧ᱾ ᱱᱚᱣᱟ ᱠᱩᱠᱞᱤ ᱞᱤᱧ ᱫᱚᱦᱚ ᱞᱮᱫᱼᱟ ᱡᱮ ᱟᱹᱞᱤᱧ ᱧᱩᱛᱩᱢ ᱞᱤᱧ ᱫᱚᱦᱚ ᱞᱮᱫ ᱜᱮᱭᱟ ᱡᱮ ᱱᱚᱣᱟ ᱢᱟᱫᱷᱚ ᱴᱩᱰᱩᱣᱟᱜ ᱟᱨ ᱱᱚᱣᱟ ᱞᱚᱵᱚ ᱦᱟᱸᱥᱫᱟᱜᱟᱜ ᱟᱹᱞᱤᱧ ᱠᱩᱠᱞᱤ, ᱦᱳᱭ, ᱱᱚᱣᱟ ᱱᱟᱹᱭᱦᱟᱹᱨ ᱛᱟᱞᱤ, ᱱᱟᱹᱭᱦᱟᱹᱨ ᱛᱟᱭ ᱱᱟᱦᱟᱜ᱾ ᱟᱨ ᱱᱚᱣᱟ ᱫᱩᱲᱩᱵ ᱛᱟᱦᱮᱸ ᱠᱟᱱᱟ ᱡᱮ ᱥᱟᱠᱟᱢ ᱚᱲᱮᱡ ᱨᱮᱭᱟᱜ ᱨᱟᱠᱟᱵ ᱛᱟᱦᱮᱸ ᱠᱟᱱᱟ᱾ ᱟᱫᱚ ᱟᱹᱞᱤᱧ ᱚᱱᱠᱟ ᱜᱮᱞᱤᱧ ᱵᱩᱡᱷᱟᱹᱣ ᱟᱹᱪᱩᱨ ᱠᱮᱜᱼᱟ, ᱱᱚᱣᱟ ᱟᱹᱞᱤᱧ ᱥᱩᱢᱩᱝ ᱛᱮ ᱵᱟᱝ ᱜᱮᱞᱤᱧ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮ ᱤᱱᱟᱹ ᱦᱤᱞᱳᱜ ᱡᱟᱦᱟᱸ ᱞᱮ ᱠᱩᱠᱞᱤ ᱞᱮ ᱜᱚᱴᱟ ᱞᱮᱜᱼᱟ, ᱚᱸᱰᱮᱱᱤᱡ ᱢᱟᱹᱡᱷᱤ ᱵᱟᱵᱟ ᱫᱚ ᱵᱟᱝ ᱜᱮ ᱦᱮᱡ ᱞᱮᱱ ᱛᱟᱦᱮᱸ ᱠᱟᱱᱟ᱾ ᱠᱮᱵᱚᱞ ᱞᱚᱵᱚ ᱦᱟᱸᱥᱫᱟ ᱟᱡ ᱵᱟᱵᱟᱭ ᱦᱮᱡ ᱞᱮᱱᱟ, ᱥᱟᱶᱛᱮ ᱠᱚᱲᱟ ᱜᱤᱫᱽᱨᱟᱹ ᱵᱟᱨᱭᱟ ᱠᱤᱱ ᱦᱮᱡ ᱞᱮᱱ ᱛᱟᱦᱮᱸ, ᱥᱟᱶᱛᱮ ᱟᱞᱮ ᱱᱚᱣᱟ ᱠᱚᱨᱮᱱ ᱦᱚᱲ ᱦᱚᱸᱠᱚ ᱛᱟᱦᱮᱸ ᱠᱟᱱᱟ ᱟᱨ ᱟᱹᱞᱤᱧ ᱦᱚᱸᱞᱤᱧ ᱛᱟᱦᱮᱸ ᱠᱟᱱᱟ᱾ ᱟᱫᱚ ᱚᱱᱟ ᱤᱫᱤ ᱠᱟᱛᱮ ᱞᱮ ᱜᱚᱴᱟ ᱞᱮᱫ ᱛᱟᱦᱮᱸᱫ᱾ ᱟᱫᱚ ᱛᱮᱦᱮᱧ ᱫᱩᱲᱩᱵ ᱛᱟᱦᱮᱸ ᱠᱟᱱᱟ 14 ᱛᱟᱹᱨᱤᱠᱷ᱾ ᱟᱫᱚ ᱵᱟᱝᱜᱮ ᱦᱩᱭ ᱫᱟᱲᱮᱭᱟᱫᱼᱟ᱾ ᱟᱹᱞᱤᱧ ᱚᱱᱟ ᱵᱟᱹᱞᱤᱧ ᱜᱚᱴᱟ ᱞᱮᱫᱼᱟ ᱡᱮ ᱵᱟᱹᱞᱤᱧ ᱫᱟᱲᱮᱭᱟᱜ ᱦᱤᱥᱟᱹᱵ ᱛᱮ ᱟᱹᱞᱤᱧ ᱮᱠᱞᱟ ᱛᱮ, ᱚᱱᱟ ᱦᱤᱥᱟᱹᱵ ᱛᱮ ᱟᱹᱞᱤᱧ ᱞᱤᱧ ᱛᱷᱩᱠᱟᱹᱢ ᱫᱚᱦᱚ ᱟᱠᱟᱫᱼᱟ᱾ ᱦᱟᱯᱮᱱ ᱫᱤᱱ ᱨᱮ ᱟᱨᱦᱚᱸ ᱱᱚᱣᱟ ᱦᱤᱡᱩᱜᱼᱟ ᱟᱨ ᱞᱤᱧ ᱜᱚᱴᱟᱭ ᱜᱮᱭᱟ ᱱᱟᱦᱟᱜ ᱫᱚᱦᱲᱟ ᱦᱚᱸ᱾ ᱵᱚᱱ ᱧᱮᱞ ᱠᱮᱫᱟ, ᱞᱚᱵᱚ ᱦᱟᱸᱥᱫᱟ ᱫᱚ ᱢᱤᱫ ᱵᱟᱨ ᱠᱟᱛᱷᱟᱭ ᱢᱮᱱᱫᱟ ᱵᱚᱞᱮ, ᱢᱮᱪ ᱠᱚ ᱨᱮᱭᱟᱜ ᱜᱟᱞᱢᱟᱨᱟᱜ ᱠᱟᱱᱟ᱾ ᱢᱮᱪ ᱫᱚ ᱪᱮᱫ ᱞᱮᱠᱟ ᱠᱟᱱᱟ, ᱵᱟᱝ ᱞᱮᱠᱟ ᱠᱟᱱᱟ, ᱵᱚᱱ ᱵᱩᱡᱽ ᱫᱟᱲᱮᱭᱟᱜ ᱠᱟᱱ ᱜᱮᱭᱟ ᱥᱟᱱᱟᱢ ᱦᱚᱲ᱾ ᱚᱱᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱦᱮᱸ ᱜᱟᱛᱮ ᱠᱚ, ᱟᱨ ᱱᱤᱛᱚᱜ ᱵᱚᱱ ᱚᱱᱠᱟ ᱵᱚᱱ ᱵᱟᱲᱟᱭ ᱠᱮᱫᱟ ᱥᱮ ᱥᱟᱹᱨᱤ ᱜᱮ ᱞᱚᱵᱚ ᱦᱟᱸᱥᱫᱟ ᱟᱡ ᱵᱟᱹᱦᱩ ᱜᱮ ᱛᱟᱦᱮᱸ ᱞᱮᱱᱟ ᱟᱨ ᱠᱟᱱᱟᱭ ᱟᱨ ᱛᱟᱦᱮᱱ ᱜᱮᱭᱟᱭ ᱮᱱᱛᱮ, ᱟᱨ ᱯᱚᱨᱟᱭᱱᱤ ᱵᱤᱴᱤ ᱫᱚ ᱞᱚᱵᱚ ᱦᱟᱸᱥᱫᱟ ᱨᱮᱱ ᱠᱟᱱ ᱜᱮᱭᱟᱭ᱾ ᱟᱨ ᱡᱩᱫᱤ ᱵᱟᱭ ᱛᱟᱦᱮᱸ ᱠᱚᱜᱼᱟ, ᱛᱚᱵᱮ ᱫᱚ ᱥᱟᱠᱟᱢ ᱚᱲᱮᱡ ᱫᱚ ᱵᱟᱭ ᱪᱟᱞᱟᱣ ᱠᱚᱜᱼᱟ᱾ ᱦᱮᱸ ᱜᱟᱛᱮ ᱠᱚ, ᱟᱨ ᱛᱤᱱᱟᱹᱜ ᱥᱟᱹᱦᱤ ᱫᱟ, ᱛᱤᱱᱟᱹᱜ ᱜᱟᱞᱟᱛ ᱫᱟ, ᱚᱱᱟ ᱫᱚ ᱟᱯᱮ ᱜᱮ ᱞᱟᱹᱭ ᱛᱟᱵᱚᱱ ᱯᱮ ᱠᱚᱢᱮᱱᱴ ᱵᱚᱠᱥ ᱨᱮ, ᱟᱨ ᱵᱟᱲᱟᱭ ᱦᱚᱪᱚᱧ ᱯᱮ᱾ ᱟᱨ ᱞᱚᱵᱚ ᱦᱟᱸᱥᱫᱟ ᱫᱚ ᱥᱟᱠᱟᱢ ᱚᱲᱮᱡ ᱵᱟᱠᱷᱨᱟᱭ ᱪᱟᱞᱟᱣ ᱞᱮᱱᱟ ᱟᱡ ᱵᱟᱹᱦᱩ ᱴᱷᱮᱱ, ᱡᱟᱦᱟᱸ ᱫᱚ ᱢᱟᱫᱚ ᱦᱟᱸᱥᱫᱟ ᱴᱷᱮᱱ, ᱢᱮᱱᱠᱷᱟᱱ ᱥᱟᱠᱟᱢ ᱚᱲᱮᱡ ᱫᱚ ᱵᱟᱝ ᱦᱩᱭ ᱞᱮᱱᱟ, ᱚᱱᱟ ᱢᱤᱴᱤᱝ ᱫᱚ ᱠᱮᱱᱥᱮᱞ ᱮᱱᱟ ᱜᱟᱛᱮ ᱠᱚ᱾ ᱦᱮᱸ ᱜᱟᱛᱮ ᱠᱚ, ᱤᱧ ᱯᱮ ᱧᱮᱞᱤᱧ ᱠᱟᱱᱟ ᱢᱚᱨᱤᱥᱟᱣᱟ, ᱛᱷᱚᱲᱟ ᱜᱟᱱ ᱫᱤᱠᱠᱟᱛ ᱢᱮᱱᱟᱜᱼᱟ᱾ ᱟᱫᱚ ᱵᱟᱲᱟᱭ ᱜᱮᱭᱟ ᱵᱚᱱ, ᱠᱟᱹᱢᱤ ᱨᱮᱫᱚ ᱛᱷᱚᱲᱟ ᱯᱮᱨᱮᱥᱟᱨ ᱛᱟᱦᱮᱱ ᱜᱮᱭᱟ, ᱟᱨ ᱚᱱᱟᱛᱮ ᱛᱷᱚᱲᱟ ᱪᱮᱦᱨᱟ ᱠᱚ ᱩᱱᱟᱹᱜ ᱢᱚᱡᱽ ᱫᱚ ᱵᱟᱹᱱᱩᱜᱼᱟ᱾ ᱟᱫᱚ ᱟᱥᱚᱜ ᱠᱟᱹᱱᱟᱹᱧ ᱮᱱᱦᱚᱸ ᱟᱯᱮ ᱯᱮ ᱠᱩᱥᱤᱭᱟᱜᱼᱟ, ᱢᱮᱱᱠᱷᱟᱱ ᱡᱩᱫᱤ ᱯᱮ ᱠᱩᱥᱤᱭᱟᱜ ᱠᱷᱟᱱ ᱫᱚ ᱵᱷᱤᱰᱤᱭᱳ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱜᱟᱛᱮ ᱠᱚ᱾ ᱡᱟᱹᱥᱛᱤ ᱪᱮᱫ ᱤᱧ ᱢᱮᱱᱟ, ᱢᱟ ᱟᱪᱪᱷᱟ, ᱱᱤᱭᱟᱹ ᱠᱷᱟᱴᱚ ᱠᱟᱛᱷᱟ ᱛᱮ ᱵᱩᱡᱷᱟᱹᱣ ᱛᱟᱵᱚᱱ ᱯᱮ ᱟᱨ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ ᱟᱯᱮᱭᱟᱜ ᱨᱟᱭ ᱪᱮᱫ ᱠᱟᱱᱟ᱾ ᱢᱟ ᱟᱪᱪᱷᱟ, ᱡᱚᱦᱟᱨ᱾